ᱥᱟᱨ ᱥᱟᱹᱜᱩᱱ ᱴᱤᱵᱷᱤ ᱧᱮᱞᱮᱫ ᱠᱟᱱ, ᱟᱸᱡᱚᱢᱮᱫ ᱠᱟᱱ ᱥᱟᱱᱟᱢ ᱠᱚᱜᱮ ᱥᱟᱹᱜᱩᱱ ᱫᱟᱨᱟᱢᱤᱧ ᱵᱟᱲᱟᱭ ᱦᱚᱪᱚᱭᱮᱫ ᱵᱚᱱᱟ᱾ ᱤᱧ ᱜᱮ ᱥᱚᱝᱥᱠᱨᱤᱛᱤ ᱦᱟᱸᱥᱫᱟ᱾ ᱥᱟᱱᱟᱢ ᱠᱚᱜᱮ ᱵᱚᱱ ᱱᱟᱯᱟᱭ ᱵᱟᱲᱟ ᱜᱮᱭᱟ ᱡᱟᱹᱱᱤᱡ ᱠᱷᱟᱱ, ᱟᱨ ᱱᱟᱯᱟᱭ ᱵᱟᱲᱟ ᱜᱮᱵᱚᱱ ᱛᱟᱦᱮᱸ ᱠᱚᱜ ᱢᱟ᱾ ᱛᱮᱦᱮᱧᱟᱜ ᱠᱷᱚᱵᱚᱨ ᱠᱚᱫᱚ ᱦᱩᱭᱩᱜ ᱠᱟᱱᱟ᱾ ᱟᱡᱚᱫᱤᱭᱟᱹ ᱵᱩᱨᱩ ᱨᱮᱱᱟᱜ ᱫᱟᱨᱮ ᱥᱟᱠᱟᱢ ᱟᱨᱮᱞ ᱛᱮ ᱪᱟᱵᱟᱭᱮᱱᱟ᱾ ᱦᱚᱲ ᱦᱚᱸ ᱟᱨᱮᱞ ᱛᱮᱠᱚ ᱵᱟᱡᱟᱣ ᱟᱠᱟᱱᱟ᱾ ᱵᱷᱳᱴ ᱨᱮ ᱛᱤᱸᱜᱩᱱ ᱞᱟᱹᱜᱤᱫ ᱥᱠᱩᱞ ᱜᱤᱫᱽᱨᱟᱹ ᱴᱷᱮᱱ ᱠᱷᱚᱱ ᱠᱟᱹᱣᱰᱤ ᱟᱹᱫᱟᱹᱭ ᱵᱟᱝ ᱧᱟᱢ ᱠᱷᱟᱹᱛᱤᱨ ᱜᱤᱫᱽᱨᱟᱹ ᱞᱤᱸᱵᱟᱹᱫ ᱟᱨ ᱢᱮᱫ ᱦᱚᱴᱚᱨ ᱩᱰᱩᱠ ᱠᱟᱛᱮ ᱜᱤᱰᱤ ᱠᱟᱫᱮᱭᱟ᱾ ᱚᱛ ᱦᱟᱥᱟ ᱥᱟᱶ ᱥᱟᱹᱜᱟᱹᱭ ᱢᱟ ᱢᱮᱱᱟᱜ ᱜᱮ, ᱢᱮᱱᱠᱷᱟᱱ ᱛᱤᱱᱟᱹᱜ ᱜᱟᱱ ᱵᱚᱱ ᱨᱩᱠᱷᱤᱭᱟᱹ ᱫᱟᱲᱮᱭᱟᱜ ᱠᱟᱱᱟ? ᱟᱡᱚᱫᱤᱭᱟᱹ ᱵᱩᱨᱩ ᱨᱮ ᱟᱨᱮᱞ ᱛᱮ ᱪᱟᱵᱟᱭᱮᱱᱟ ᱫᱟᱨᱮ ᱥᱟᱠᱟᱢ᱾ ᱯᱟᱨᱚᱢᱮᱱ ᱤᱝᱨᱮᱡᱤ 21 ᱮᱯᱨᱤᱞ 2022 ᱛᱟᱨᱟᱥᱤᱧ 4 ᱵᱟᱡᱟᱜ ᱚᱠᱛᱚ ᱪᱚᱴ ᱪᱟᱸᱫᱳᱣᱟᱜ ᱞᱤᱞᱟᱹ ᱠᱷᱮᱞᱟ ᱚᱠᱟ ᱥᱮᱱᱛᱮ ᱚᱠᱟ ᱞᱮᱠᱟ ᱞᱮᱱ ᱪᱚᱝ, ᱟᱡᱚᱫᱤᱭᱟᱹ ᱵᱩᱨᱩ ᱪᱚᱴ ᱨᱮᱱᱟᱜ ᱯᱩᱨᱩᱵ ᱱᱟᱠᱷᱟ ᱴᱚᱴᱷᱟ ᱟᱹᱛᱩ ᱫᱤᱥᱚᱢ ᱨᱮ ᱟᱹᱰᱤ ᱟᱸᱴ ᱟᱨᱮᱞ ᱫᱟᱜ ᱮ ᱡᱟᱹᱲᱤ ᱠᱮᱫᱟ᱾ ᱴᱟᱺᱰᱤ ᱴᱤᱠᱩᱨ ᱛᱟᱢ ᱛᱟᱥᱮ ᱯᱮᱨᱮᱡ ᱮᱱᱟ ᱯᱩᱲ ᱜᱮ᱾ ᱟᱭᱢᱟ ᱜᱟᱱ ᱦᱚᱨ ᱵᱤᱨ ᱨᱮᱱ ᱦᱚᱲ ᱠᱚ ᱟᱨᱮᱞ ᱛᱮᱠᱚ ᱴᱩᱴᱤ ᱟᱠᱟᱱᱟ᱾ ᱱᱚᱣᱟ ᱟᱨᱮᱞ ᱴᱩᱴᱤ ᱛᱮ ᱵᱤᱨ ᱵᱩᱨᱩ ᱨᱮᱱ ᱡᱤᱵᱽ ᱡᱤᱭᱟᱹᱞᱤ, ᱪᱮᱬᱮ ᱪᱤᱯᱨᱩᱫ ᱠᱚ ᱟᱹᱰᱤ ᱜᱟᱱ ᱜᱮ ᱵᱟᱡᱟᱣ ᱟᱠᱟᱱᱟ᱾ ᱡᱮᱞᱮᱠᱟ ᱞᱟᱦᱟ ᱰᱩᱝᱨᱤ ᱟᱛᱳ ᱨᱮᱱ ᱢᱤᱫ ᱡᱩᱣᱟᱹᱱ ᱵᱟᱹᱵᱩ ᱱᱤᱵᱟᱨᱚᱱ ᱥᱚᱨᱮᱱ, ᱩᱢᱮᱨ 22 ᱵᱚᱪᱷᱚᱨ, ᱚᱲᱟᱜ ᱫᱟᱹᱲ ᱵᱚᱞᱚᱱ ᱚᱠᱛᱚ ᱵᱚᱦᱚᱜ ᱨᱮ ᱡᱷᱟ ᱮᱱ ᱠᱷᱟᱱ ᱡᱷᱟᱨ ᱡᱷᱟᱨ ᱢᱟᱭᱟᱢ ᱡᱚᱨᱚᱭᱮᱱ ᱛᱟᱭᱟ᱾ 25 ᱥᱮᱨᱢᱟ ᱢᱟᱲᱟᱝ ᱦᱚᱸ ᱱᱚᱝᱠᱟ ᱟᱨᱮᱞ ᱧᱩᱨ ᱞᱮᱱᱟ᱾ ᱩᱱᱨᱮ ᱵᱤᱨ ᱜᱟᱡᱟᱲ ᱠᱚᱨᱮ ᱠᱩᱞᱟᱹᱭ, ᱢᱟᱨᱟᱜ, ᱥᱤᱢ ᱠᱚ ᱛᱟᱢ ᱛᱟᱥᱮ ᱠᱚ ᱜᱚᱡ ᱞᱮᱱᱟ᱾ ᱛᱚᱵᱮ ᱱᱤᱭᱟᱹ ᱵᱟᱨ ᱫᱚ ᱡᱟᱹᱥᱛᱤ ᱠᱟᱭᱛᱮ ᱵᱤᱨ ᱨᱮᱱᱟᱜ ᱡᱚ ᱵᱤᱞᱤ, ᱛᱮᱨᱮᱞ, ᱛᱟᱨᱚᱵ, ᱥᱚᱥᱚ, ᱩᱞ, ᱠᱟᱱᱴᱷᱟᱲ ᱟᱨ ᱨᱚᱦᱚᱭ ᱞᱮᱫ ᱵᱳᱨᱳ ᱦᱩᱲᱩ, ᱵᱤᱞᱟᱹᱛᱤ, ᱵᱮᱸᱜᱟᱲ ᱟᱨ ᱟᱲᱟᱜ ᱥᱟᱠᱟᱢ ᱠᱚᱫᱚ ᱪᱷᱮᱪᱨᱟ ᱪᱟᱵᱟ ᱠᱮᱫ ᱛᱮ ᱥᱟᱱᱟᱢ ᱟᱛᱳ ᱨᱮᱱ ᱦᱚᱲ ᱠᱚ ᱟᱹᱰᱤ ᱪᱤᱱᱛᱟᱹ ᱨᱮᱠᱚ ᱯᱟᱲᱟᱣ ᱟᱠᱟᱱᱟ᱾ ᱱᱮ ᱦᱟᱞᱮ ᱜᱮ ᱫᱤᱥᱚᱢ ᱨᱮ ᱠᱳᱨᱳᱱᱟ ᱛᱮ ᱪᱩᱢᱩᱞ ᱪᱩᱢᱩᱞ ᱟᱨ ᱚᱠᱥᱤᱡᱮᱱ ᱨᱮᱱᱟᱜ ᱚᱵᱷᱟᱵᱽ ᱯᱟᱲᱟᱣ ᱞᱮᱱᱟ᱾ ᱵᱤᱨ ᱫᱟᱨᱮ ᱱᱟᱹᱲᱤ ᱵᱟᱝ ᱛᱟᱦᱮᱸ ᱞᱮᱱᱠᱷᱟᱱ ᱚᱠᱥᱤᱡᱮᱱ ᱨᱮᱱᱟᱜ ᱚᱵᱷᱟᱵᱽ ᱵᱟᱝ ᱢᱮᱴᱟᱣ ᱠᱚᱜᱼᱟ᱾ ᱟᱡᱚᱫᱤᱭᱟᱹ ᱵᱩᱨᱩ ᱨᱮᱱᱟᱜ ᱡᱟᱦᱟᱸ ᱛᱤᱱᱟᱹᱜ ᱜᱮ ᱥᱟᱨᱮᱡ ᱟᱠᱟᱱ ᱦᱟᱹᱨᱭᱟᱹᱲ ᱫᱟᱨᱮ ᱥᱟᱠᱟᱢ ᱨᱮᱱᱟᱜ ᱱᱤᱨᱚᱲ ᱦᱚᱭᱛᱮ ᱠᱳᱨᱳᱱᱟ ᱵᱟᱝ ᱮ ᱡᱟᱨᱯᱟ ᱫᱟᱲᱮ ᱞᱮᱫᱟ᱾ ᱢᱮᱱᱠᱷᱟᱱ ᱟᱨᱦᱚᱸ ᱡᱩᱫᱤ ᱵᱤᱫᱮᱥᱤ ᱠᱳᱢᱯᱟᱱᱤ ᱱᱚᱣᱟ ᱦᱟᱹᱨᱭᱟᱹᱲ ᱵᱤᱨ ᱵᱩᱨᱩ ᱨᱮ ᱯᱮᱭᱟ ᱯᱮᱭᱟ ᱦᱟᱭᱰᱨᱳᱞᱤᱠ ᱯᱨᱚᱡᱮᱠᱴ ᱠᱚ ᱵᱮᱱᱟᱣ ᱞᱮᱠᱷᱟᱱ ᱟᱱᱩᱢᱟᱱᱤᱠ 900 ᱦᱮᱠᱴᱚᱨ ᱵᱤᱨ ᱠᱚ ᱩᱡᱟᱹᱲᱟ᱾ ᱛᱚᱵᱮ ᱠᱷᱟᱱ ᱟᱨᱦᱚᱸ ᱢᱟᱨᱟᱝ ᱵᱚᱛᱚᱨ ᱜᱮ ᱯᱟᱞᱮᱱ ᱫᱟᱨᱟᱭ ᱠᱟᱱᱟ᱾ ᱦᱟᱯᱮᱱ ᱫᱤᱱ ᱯᱟᱪᱷᱮ ᱟᱨᱮᱞ ᱫᱟᱜ ᱠᱷᱚᱱ ᱦᱚᱸ ᱵᱚᱛᱚᱨᱟᱱ ᱥᱮᱸᱜᱮᱞ ᱫᱟᱜ ᱠᱚᱦᱚᱸ ᱯᱟᱪᱷᱮ ᱫᱚᱭ ᱡᱟᱹᱲᱤ᱾ ᱚᱱᱟᱛᱮ ᱟᱵᱚ ᱵᱤᱨ ᱵᱩᱨᱩ ᱵᱟᱧᱪᱟᱣ ᱟᱨ ᱴᱟᱺᱰᱤ ᱟᱠᱟᱱ ᱚᱛ ᱠᱚᱨᱮ ᱫᱟᱨᱮ ᱨᱚᱦᱚᱭ ᱛᱟᱞᱟᱛᱮ ᱱᱚᱣᱟ ᱫᱷᱩᱲᱤ ᱫᱷᱟᱹᱨᱛᱤ ᱱᱟᱯᱟᱭ ᱫᱚᱦᱚ ᱨᱮᱱᱟᱜ ᱟᱸᱜᱤᱵᱷᱟᱨ ᱫᱚ ᱥᱟᱱᱟᱢ ᱠᱚᱣᱟᱜ ᱜᱮ ᱠᱟᱱᱟ᱾ ᱟᱡᱚᱫᱤᱭᱟᱹ ᱵᱩᱨᱩ ᱪᱚᱴ ᱠᱷᱚᱱ ᱥᱟᱹᱜᱩᱱ ᱠᱷᱚᱵᱚᱨᱤᱭᱟᱹ ᱜᱩᱞᱟᱱ ᱪᱚᱸᱫᱽᱨᱚ ᱢᱩᱨᱢᱩ᱾ ᱟᱡᱚᱫᱤᱭᱟᱹ ᱵᱩᱨᱩ ᱪᱚᱴ ᱨᱮ ᱞᱟᱦᱟ ᱰᱩᱝᱨᱤ ᱟᱹᱛᱩ ᱠᱷᱚᱱ ᱧᱮᱞ ᱧᱟᱢ ᱮᱫᱟ ᱵᱚᱱ ᱟᱨᱮᱞ ᱧᱩᱨᱩᱜ ᱠᱟᱱᱟ᱾ ᱟᱹᱰᱤ ᱢᱚᱴᱟ ᱢᱚᱴᱟ, ᱥᱟᱰᱮ ᱦᱚᱸ ᱪᱮᱫ ᱞᱮᱠᱟ ᱥᱟᱰᱮ ᱠᱟᱱᱟ, ᱯᱩᱸᱰ ᱜᱮ ᱱᱚᱜᱼᱚᱭ ᱚᱱᱟ ᱜᱚᱰᱟ ᱨᱮ᱾ ᱚᱱᱟ ᱯᱩᱸᱰᱟᱜ ᱠᱚᱫᱚ ᱡᱚᱛᱚ ᱟᱨᱮᱞ ᱠᱟᱱᱟ ᱱᱚᱣᱟ᱾ ᱱᱚᱣᱟ ᱟᱨᱮᱞ ᱛᱮ ᱡᱷᱟᱜ ᱮᱱᱟ᱾ ᱦᱟᱯᱮ, ᱦᱟᱯᱮ, ᱦᱮᱸ᱾ ᱚᱸᱰᱮ ᱧᱮᱞ, ᱯᱟᱸᱡᱟ ᱧᱟᱢ ᱯᱮ, ᱚᱠᱟᱨᱮ ᱠᱟᱱᱟ? ᱚᱸᱰᱮ ᱠᱟᱱᱟ, ᱚᱸᱰᱮ ᱠᱟᱱᱟ ᱡᱟᱹᱱᱤᱡ, ᱚᱸᱰᱮ᱾ ᱦᱟᱯᱮ, ᱦᱟᱯᱮ, ᱚᱱᱠᱟ ᱫᱚ ᱟᱞᱚᱢ ᱞᱟᱜᱟᱣᱟ ᱤᱱᱠᱟᱹ ᱫᱚ᱾ ᱧᱮᱞ ᱟᱫᱚ ᱚᱱᱟ ᱚᱲᱟᱜ ᱵᱷᱤᱛᱤᱨ ᱨᱮ ᱯᱷᱟᱴᱮᱞ ᱟᱫᱮᱭᱟ ᱥᱮ ᱪᱮᱫ? ᱦᱮᱸ, ᱚᱸᱰᱮ ᱠᱟᱱᱟ᱾ ᱦᱟᱯᱮ, ᱚᱠᱟ ᱨᱮ ᱠᱟᱱᱟ? ᱟᱨ ᱱᱚᱣᱟ ᱚᱸᱰᱮ ᱠᱟᱱᱟ ᱪᱮᱫ? ᱦᱮᱸ, ᱚᱸᱰᱮ ᱠᱟᱱ ᱜᱮᱭᱟ᱾ ᱦᱮᱸ, ᱦᱮᱸ, ᱦᱮᱸ᱾ ᱧᱮᱞ ᱴᱷᱤᱠ ᱠᱮᱫᱟ? ᱦᱮᱸ, ᱚᱸᱰᱮ ᱠᱟᱱ ᱜᱮᱭᱟ᱾ ᱦᱮᱸ᱾ ᱦᱮᱸ, ᱦᱮᱸ, ᱞᱟᱜᱟᱣ ᱢᱮ᱾ ᱞᱟᱜᱟᱣ ᱢᱮ᱾ ᱦᱮᱸ, ᱚᱸᱰᱮ ᱠᱟᱱ ᱜᱮᱭᱟ᱾ ᱦᱮᱸ, ᱞᱟᱜᱟᱣ ᱢᱮ᱾ ᱚᱸᱰᱮ ᱞᱟᱜᱟᱣ ᱢᱮ᱾ ᱟᱨ ᱫᱚ ᱟᱢ ᱫᱚ ᱟᱞᱚ ᱠᱟᱱᱟ᱾ ᱵᱟᱝ, ᱵᱟᱝ, ᱱᱚᱰᱮ ᱫᱚ ᱟᱞᱚ ᱵᱚᱞᱚᱜ ᱠᱟᱱ ᱛᱟᱦᱮᱸᱱᱟ ᱟᱨ ᱯᱟᱹᱥᱤᱨ ᱜᱚᱫ ᱟᱹᱫᱤᱧᱟ ᱦᱚᱸᱜᱼᱚᱭ᱾ ᱠᱟᱹᱨᱤ ᱡᱷᱟᱨᱱᱟ ᱟᱹᱛᱩ ᱨᱮ ᱱᱚᱜᱼᱚᱭ ᱟᱨᱮᱞ ᱧᱩᱨ ᱠᱟᱱᱟ, ᱟᱨᱮᱞ ᱨᱮᱱᱟᱜ ᱵᱟᱢᱯᱟᱨ ᱠᱚ ᱵᱮᱱᱟᱣ ᱠᱟᱫᱟ᱾ ᱱᱚᱜᱼᱚᱭ ᱵᱚᱱ ᱧᱮᱞᱮᱫ, ᱛᱤᱱᱟᱹᱜ ᱯᱚᱨᱤᱢᱟᱱ ᱫᱟᱨᱮ ᱥᱟᱠᱟᱢ ᱠᱚ ᱱᱚᱥᱴᱚ ᱠᱮᱫᱟ ᱟᱨᱮᱞ᱾ ᱪᱮᱫ ᱠᱟᱱᱟ? ᱩᱫᱩᱜ ᱢᱮ ᱠᱮᱢᱨᱟ ᱨᱮ, ᱠᱮᱢᱨᱟ ᱨᱮ᱾ ᱱᱚᱜᱼᱚᱭ ᱯᱮ ᱧᱮᱞᱚᱜ ᱜᱮᱭᱟ ᱟᱨᱮᱞ᱾ ᱦᱟᱱᱛᱮ ᱢᱮ, ᱞᱟᱦᱟ ᱢᱮ᱾ ᱦᱮᱸ᱾ ᱟᱨᱮᱞ ᱨᱮᱱᱟᱜ ᱵᱟᱢᱯᱟᱨ᱾ ᱦᱚᱞᱟᱱᱟᱜ ᱟᱨᱮᱞ ᱛᱮ ᱟᱡᱚᱫᱤᱭᱟᱹ ᱵᱩᱨᱩ ᱨᱮᱱᱟᱜ ᱠᱟᱹᱨᱤ ᱡᱷᱟᱨᱱᱟ ᱵᱤᱨ ᱨᱮ ᱱᱚᱜᱼᱚ ᱱᱚᱝᱠᱟ ᱥᱟᱠᱟᱢ ᱠᱚ ᱪᱷᱮᱪᱨᱟ ᱠᱟᱛᱮᱫ ᱧᱩᱨ ᱟᱠᱟᱱ᱾ ᱪᱮᱫ ᱯᱮ ᱦᱟᱞᱟᱝ ᱫᱟ? ᱦᱮᱸ? ᱦᱮᱸ? ᱪᱮᱫ ᱯᱮ ᱦᱟᱞᱟᱝ ᱫᱟ? ᱛᱮᱨᱮᱞ? ᱟᱨᱮᱞ? ᱦᱮᱸ᱾ ᱩᱠᱩᱨ? ᱱᱤᱛᱚᱜ ᱦᱚᱸ ᱢᱮᱱᱟᱜ ᱜᱮᱭᱟ? ᱟᱨ ᱪᱤᱠᱟᱹᱭᱟᱯᱮ? ᱡᱚᱢᱟᱯᱮ? ᱳ ᱡᱟᱞᱟ᱾ ᱡᱚᱢᱟᱠᱚ ᱱᱚᱣᱟ ᱫᱚ? ᱟᱨ ᱪᱤᱱᱤ ᱮᱢᱟᱜ ᱯᱮ ᱟᱭᱤᱥᱠᱨᱤᱢ ᱞᱮᱠᱟ᱾ ᱦᱮᱲᱮᱢ ᱜᱮ᱾ ᱯᱟᱹᱠᱩᱲ ᱡᱮᱞᱟ ᱨᱮᱱᱟᱜ ᱯᱮᱭᱟ ᱛᱷᱟᱱᱟ ᱡᱚᱯᱚᱜ ᱢᱚᱦᱮᱥᱯᱩᱨ ᱛᱷᱟᱱᱟ, ᱟᱢᱲᱟᱯᱟᱲᱟ ᱛᱷᱟᱱᱟ ᱟᱨ ᱯᱟᱹᱠᱩᱲᱤᱭᱟᱹ ᱛᱷᱟᱱᱟ ᱨᱮ ᱢᱮᱱᱟᱜ ᱵᱟᱵᱟ ᱛᱤᱞᱠᱟᱹ ᱢᱟᱹᱡᱷᱤ ᱟᱹᱫᱤᱵᱟᱹᱥᱤ ᱥᱠᱩᱞ ᱨᱮᱱ 6 ᱥᱮᱨᱢᱟ ᱩᱢᱮᱨ ᱨᱮᱱ ᱯᱟᱹᱴᱷᱩᱣᱟᱹ ᱵᱟᱹᱵᱩ ᱠᱟᱹᱱᱩ ᱢᱩᱨᱢᱩ ᱟᱹᱰᱤ ᱥᱟᱥᱮᱛ ᱠᱟᱛᱮ ᱜᱚᱡ ᱟᱠᱟᱫᱮᱭᱟ᱾ ᱟᱢᱲᱟᱯᱟᱲᱟ ᱛᱷᱟᱱᱟ ᱥᱩᱨ ᱜᱳᱢᱟ ᱢᱳᱲ ᱡᱚᱯᱚᱜ ᱨᱮ ᱢᱮᱱᱟᱜ ᱯᱷᱚᱛᱮᱯᱩᱨ ᱟᱹᱛᱩ ᱯᱷᱮᱰ ᱨᱮ ᱫᱟᱜ ᱡᱷᱟᱨᱱᱟ ᱨᱮ ᱠᱟᱹᱱᱩ ᱢᱩᱨᱢᱩᱣᱟᱜ ᱜᱚᱡ ᱦᱚᱲᱢᱚ ᱠᱚ ᱧᱟᱢ ᱠᱮᱫᱟ᱾ ᱠᱟᱹᱱᱩ ᱢᱩᱨᱢᱩ ᱟᱡ ᱵᱟᱵᱟ ᱰᱩᱢᱩᱨᱜᱷᱟᱴᱤ ᱟᱹᱛᱩ ᱨᱮ ᱨᱟᱭᱥᱮᱱ ᱢᱩᱨᱢᱩ ᱞᱟᱹᱭ ᱟᱠᱟᱫᱟ, ᱜᱤᱫᱽᱨᱟᱹ ᱪᱮᱛᱟᱱ ᱟᱹᱰᱤ ᱵᱟᱹᱲᱤᱡ ᱱᱟᱦᱟᱪᱟᱨ ᱪᱟᱞᱟᱣ ᱟᱠᱟᱫᱟ᱾ ᱛᱷᱚᱲᱟ ᱫᱤᱱ ᱢᱟᱲᱟᱝ 25,000 ᱴᱟᱠᱟ ᱠᱟᱹᱣᱰᱤ ᱠᱚᱭ ᱞᱮᱫᱮᱭᱟ ᱛᱤᱞᱠᱟᱹ ᱢᱟᱹᱡᱷᱤ ᱟᱹᱫᱤᱵᱟᱹᱥᱤ ᱥᱠᱩᱞ ᱨᱮᱱ ᱢᱟᱨᱟᱝ ᱢᱟᱪᱮᱛ ᱢᱩᱠᱮᱥ ᱢᱩᱨᱢᱩ, ᱢᱮᱱᱠᱷᱟᱱ ᱚᱱᱟ ᱮᱢ ᱵᱟᱭ ᱨᱟᱹᱡᱤ ᱞᱮᱱᱟ᱾ ᱚᱱᱟ ᱛᱟᱭᱚᱢ ᱛᱷᱚᱲᱟ ᱫᱤᱱ ᱵᱟᱫ ᱯᱷᱳᱱ ᱠᱟᱛᱮ ᱠᱩᱞᱤ ᱞᱮᱫᱮᱭᱟ ᱜᱤᱫᱽᱨᱟᱹ ᱪᱮᱫ ᱞᱮᱠᱟ ᱢᱮᱱᱟᱭᱟ᱾ ᱢᱩᱠᱮᱥ ᱢᱩᱨᱢᱩᱭ ᱞᱟᱹᱭ ᱠᱮᱫᱟ, ᱵᱟᱝᱢᱟ ᱱᱟᱯᱟᱭ ᱜᱮ ᱢᱮᱱᱟᱭᱟ᱾ ᱢᱚᱱᱮ ᱟᱸᱫᱩ ᱢᱟᱸᱫᱩ ᱯᱟᱪᱷᱮᱧ ᱟᱹᱭᱠᱟᱹᱣ ᱠᱮᱫ ᱛᱮ 19ᱥᱮ ᱮᱯᱨᱤᱞ ᱥᱠᱩᱞ ᱪᱟᱞᱟᱣ ᱠᱟᱛᱮ ᱧᱮᱞ ᱟᱹᱜᱩ ᱨᱮᱱᱟᱜ ᱠᱩᱨᱩᱢᱩᱴᱩ ᱞᱤᱫᱤᱧ, ᱢᱮᱱᱠᱷᱟᱱ ᱵᱟᱹᱧ ᱧᱟᱢ ᱞᱮᱫᱮ ᱠᱷᱟᱹᱛᱤᱨ ᱮᱴᱟᱜ ᱜᱤᱫᱽᱨᱟᱹ ᱠᱚᱧ ᱠᱩᱞᱤ ᱠᱮᱫ ᱠᱚᱣᱟ᱾ ᱩᱱᱠᱩ ᱦᱚᱸ ᱵᱟᱝ ᱠᱚ ᱞᱟᱹᱭ ᱫᱟᱲᱮᱭᱟᱜ ᱠᱷᱟᱹᱛᱤᱨ ᱢᱩᱠᱮᱥ ᱢᱩᱨᱢᱩ ᱟᱡ ᱥᱟᱶᱛᱮ ᱰᱩᱢᱩᱨᱜᱷᱟᱴᱤ ᱟᱹᱜᱩ ᱠᱟᱛᱮ ᱜᱟᱞᱢᱟᱨᱟᱣ ᱦᱩᱭ ᱮᱱᱟ᱾ ᱚᱱᱟ ᱫᱚᱥᱟᱨ ᱦᱤᱞᱚᱜ ᱜᱮ ᱠᱟᱹᱱᱩ ᱢᱩᱨᱢᱩ ᱡᱷᱟᱨᱱᱟ ᱫᱟᱜ ᱨᱮ ᱪᱟᱯᱮ ᱟᱠᱟᱱ ᱠᱚ ᱧᱟᱢ ᱠᱮᱫᱮᱭᱟ᱾ ᱰᱩᱢᱩᱨᱜᱷᱟᱴᱤ ᱟᱹᱛᱩ ᱦᱚᱲ ᱢᱩᱠᱮᱥ ᱢᱩᱨᱢᱩ ᱟᱹᱛᱩ ᱨᱮᱠᱚ ᱛᱚᱞ ᱫᱚᱦᱚ ᱟᱠᱟᱫᱮ ᱛᱟᱦᱮᱸ ᱠᱟᱱᱟ, ᱡᱟᱛᱮ ᱵᱟᱭ ᱫᱟᱹᱲ ᱫᱟᱲᱮᱭᱟᱜ᱾ ᱫᱟᱞ ᱦᱚᱸ ᱵᱷᱟᱜᱮ ᱴᱷᱤᱠ ᱠᱚ ᱫᱟᱞ ᱟᱠᱟᱫᱮᱭᱟ᱾ ᱢᱚᱦᱮᱥᱯᱩᱨ ᱮᱥᱰᱤᱯᱤᱳ ᱱᱚᱵᱚᱱᱤᱛᱚ ᱦᱮᱢᱵᱨᱚᱢ ᱟᱨ ᱥᱟᱶᱛᱮᱱ ᱠᱚ ᱥᱮᱴᱮᱨ ᱠᱟᱛᱮ ᱟᱹᱛᱩ ᱦᱚᱲ ᱵᱩᱡᱷᱟᱹᱣ ᱵᱟᱲᱟ ᱠᱟᱛᱮ ᱟᱠᱚ ᱛᱤᱨᱮ ᱡᱤᱢᱟᱹ ᱠᱚ ᱦᱟᱛᱟᱣ ᱠᱮᱫᱟ᱾ ᱠᱟᱹᱱᱩ ᱢᱩᱨᱢᱩ ᱟᱡ ᱵᱟᱵᱟ ᱚᱞ ᱠᱟᱛᱮ ᱟᱢᱲᱟᱯᱟᱲᱟ ᱛᱷᱟᱱᱟ ᱨᱮ ᱥᱟᱱᱟᱢ ᱠᱟᱛᱷᱟ ᱯᱩᱥᱴᱟᱹ ᱯᱩᱥᱴᱤ ᱵᱟᱰᱟᱭ ᱦᱚᱪᱚ ᱟᱠᱟᱫᱟ᱾ ᱮᱥᱰᱤᱯᱤᱳ ᱱᱚᱵᱚᱱᱤᱛᱚ ᱦᱮᱢᱵᱨᱚᱢ ᱟᱹᱭᱩᱨ ᱛᱮ ᱜᱷᱚᱴᱚᱱ ᱨᱮᱱᱟᱜ ᱥᱟᱱᱟᱢᱟᱜ ᱠᱷᱚᱸᱫᱽᱨᱚᱸᱫᱽ ᱞᱟᱹᱜᱤᱫ ᱢᱤᱫᱴᱟᱝ ᱫᱚᱞ ᱵᱮᱱᱟᱣ ᱟᱠᱟᱱᱟ᱾ ᱱᱤᱛ ᱦᱟᱹᱵᱤᱡ ᱛᱮ ᱢᱩᱠᱮᱥ ᱢᱩᱨᱢᱩ ᱴᱷᱮᱱ ᱠᱷᱚᱱ ᱩᱞᱟᱹ ᱩᱰᱩᱠ ᱟᱠᱟᱱ ᱠᱟᱛᱷᱟ ᱞᱟᱹᱭ ᱟᱠᱟᱫᱟ, ᱯᱚᱧᱪᱟᱭᱮᱛ ᱵᱷᱳᱴ ᱨᱮ ᱛᱤᱸᱜᱩᱱ ᱞᱟᱹᱜᱤᱫ ᱚᱱᱟ ᱠᱟᱹᱣᱰᱤ ᱠᱚᱭ ᱞᱮᱫᱟ ᱢᱮᱱᱛᱮ ᱨᱟᱭᱥᱮᱱ ᱢᱩᱨᱢᱩ ᱮᱢᱚᱜ ᱵᱟᱭ ᱨᱟᱹᱡᱤ ᱞᱮᱱ ᱠᱷᱟᱹᱛᱤᱨ ᱨᱟᱸᱜᱟᱣ ᱠᱟᱹᱦᱤᱥ ᱛᱮ ᱱᱚᱣᱟ ᱜᱷᱚᱴᱚᱱᱟᱭ ᱜᱷᱚᱴᱟᱣ ᱟᱠᱟᱫᱟ᱾ ᱱᱚᱣᱟ ᱦᱚᱸᱭ ᱞᱟᱹᱭ ᱠᱮᱫᱟ, ᱯᱟᱹᱦᱤᱞ ᱨᱮ ᱞᱤᱢᱟᱹᱫ ᱜᱚᱡ ᱟᱠᱟᱫᱮᱭᱟ, ᱚᱱᱟ ᱛᱟᱭᱚᱢ ᱵᱟᱱᱟᱨ ᱢᱮᱫ ᱦᱚᱴᱚᱨ ᱩᱰᱩᱠ ᱠᱟᱛᱮ ᱡᱷᱟᱨᱱᱟ ᱫᱟᱜ ᱨᱮ ᱵᱚᱦᱮᱞ ᱟᱠᱟᱫᱮᱭᱟ᱾ ᱟᱢᱲᱟᱯᱟᱲᱟ ᱛᱷᱟᱱᱟ ᱨᱮ ᱚᱞ ᱠᱟᱛᱮ ᱮᱢ ᱟᱠᱟᱫ ᱞᱮᱠᱟ ᱛᱮᱜᱮ ᱫᱷᱟᱨᱟ ᱮᱢ ᱦᱩᱭ ᱟᱠᱟᱱᱟ᱾ ᱯᱳᱥᱴᱢᱚᱨᱴᱚᱢ ᱞᱟᱹᱜᱤᱫ ᱯᱟᱹᱠᱩᱲ ᱥᱚᱫᱚᱨ ᱦᱟᱥᱯᱟᱛᱟᱞ ᱤᱫᱤ ᱞᱮᱫᱟ ᱠᱚ᱾ ᱢᱩᱠᱮᱥ ᱢᱩᱨᱢᱩ ᱡᱚᱛᱚ ᱠᱟᱛᱷᱟ ᱩᱞᱟᱹ ᱩᱰᱩᱠ ᱦᱚᱪᱚ ᱟᱨ ᱡᱚᱛᱚᱣᱟᱜ ᱠᱷᱚᱸᱫᱽᱨᱚᱸᱫᱽ ᱞᱟᱹᱜᱤᱫ SDPO ᱱᱚᱵᱚᱱᱤᱛᱚ ᱦᱮᱢᱵᱨᱚᱢ ᱟᱹᱭᱩᱨ ᱛᱮ ᱫᱚᱞ ᱵᱮᱱᱟᱣ ᱟᱠᱟᱱ ᱯᱩᱞᱤᱥ ᱤᱱᱥᱯᱮᱠᱴᱚᱨ ᱠᱟᱢ SHO Gopal Krishna ᱡᱟᱫᱚᱵ, ᱢᱚᱦᱮᱥᱯᱩᱨᱮᱨ SHO Sunil Kumar ᱨᱚᱵᱤ, ᱯᱟᱠᱩᱲᱤᱭᱟ SHO ᱪᱚᱱᱫᱚᱱ ᱠᱩᱢᱟᱨ ᱜᱩᱯᱛᱚ, SI ᱠᱟᱱᱛᱤ ᱚᱵᱤᱱᱟᱥ, ᱢᱩᱠᱩᱞ ᱵᱷᱚᱜᱚᱛ, ᱟᱱᱚᱱᱫᱚ ᱯᱚᱱᱰᱤᱛ, ASI Amarjit Kumar, Lallu ᱨᱟᱢ᱾ ᱱᱚᱣᱟ ᱦᱚᱸ ᱵᱟᱰᱟᱭ ᱧᱟᱢ ᱟᱠᱟᱱᱟ ᱢᱟᱲᱟᱝ ᱛᱮ ᱚᱱᱟ ᱥᱠᱩᱞ ᱨᱮ ᱵᱟᱨᱭᱟ ᱜᱤᱫᱽᱨᱟᱹ ᱠᱤᱱ ᱜᱚᱡ ᱞᱮᱱᱟ ᱢᱮᱱᱛᱮ᱾ ᱚᱠᱚᱭ ᱵᱟᱰᱟᱭ ᱠᱟᱱ ᱛᱟᱦᱮᱸ ᱠᱟᱱᱟ 25,000 ᱵᱟᱭ ᱮᱢ ᱞᱮᱠᱷᱟᱱ ᱱᱚᱝᱠᱟᱱ ᱫᱤᱱ ᱧᱮᱞ ᱦᱩᱭᱩᱜ ᱛᱟᱭᱟ᱾ ᱠᱟᱛᱷᱟ ᱨᱮ ᱢᱮᱱᱟᱜᱼᱟ, ᱦᱚᱭ ᱜᱮ ᱡᱤᱣᱤ, ᱦᱟᱥᱟ ᱜᱮ ᱦᱚᱲᱢᱚ᱾ ᱥᱟᱹᱨᱤ ᱜᱮ ᱦᱚᱭ ᱥᱟᱶ ᱡᱤᱣᱤ ᱨᱮᱱᱟᱜ ᱡᱟᱦᱟᱸ ᱞᱮᱠᱟ ᱥᱟᱹᱜᱟᱹᱭ ᱢᱮᱱᱟᱜᱼᱟ, ᱴᱷᱤᱠ ᱚᱱᱠᱟ ᱜᱮ ᱦᱟᱥᱟ ᱥᱟᱶ ᱦᱚᱲᱢᱚ ᱨᱮᱱᱟᱜ ᱦᱚᱸ ᱟᱹᱰᱤ ᱢᱟᱨᱟᱝ ᱥᱟᱹᱜᱟᱹᱭ ᱢᱮᱱᱟᱜᱼᱟ᱾ ᱢᱮᱱᱠᱷᱟᱱ ᱠᱟᱹᱴᱤᱡ ᱩᱭᱦᱟᱹᱨ ᱠᱟᱛᱮ ᱞᱟᱹᱭ ᱛᱟᱵᱚᱱ ᱯᱮᱥᱮ, ᱦᱚᱭ ᱟᱨ ᱦᱟᱥᱟ ᱠᱤ ᱨᱩᱠᱷᱤᱭᱟᱹ ᱨᱮ ᱢᱮᱱᱟᱜᱼᱟ? ᱡᱟᱹᱱᱤᱡ ᱠᱷᱟᱱ ᱢᱮᱱ ᱜᱟᱱᱚᱜᱼᱟ, ᱵᱟᱹᱱᱩᱜᱼᱟ᱾ ᱪᱮᱫᱟᱜ ᱵᱟᱝᱢᱟ ᱧᱮᱞ ᱟᱵᱚᱱ ᱜᱚᱴᱟ ᱯᱟᱠᱟᱲ ᱜᱮ ᱚᱛ ᱦᱟᱥᱟ ᱞᱟᱹᱭᱛᱮ ᱱᱟᱱᱟ ᱦᱩᱱᱟᱹᱨ ᱵᱮᱵᱟᱹᱲᱤᱡ ᱠᱟᱛᱷᱟ ᱪᱟᱞᱟᱜ ᱠᱟᱱᱟ᱾ ᱴᱷᱤᱠ ᱚᱱᱠᱟ ᱜᱮ ᱯᱟᱨᱚᱢᱮᱱ 21 ᱮᱯᱨᱤᱞ 2022 ᱥᱟᱹᱨᱫᱤ ᱢᱟᱦᱟ ᱦᱤᱞᱳᱜ ᱟᱞᱮᱨᱮᱱ ᱨᱤᱯᱳᱨᱴᱟᱨᱟᱜ ᱢᱮᱫ ᱨᱮ ᱯᱟᱲᱟᱣ ᱮᱱᱟ ᱯᱩᱨᱩᱞᱤᱭᱟᱹ ᱡᱮᱞᱟ ᱨᱮ ᱢᱮᱱᱟᱜ ᱛᱤᱞᱟᱹᱵᱚᱱᱤ ᱵᱩᱨᱩ ᱡᱟᱯᱟᱜ ᱨᱮ᱾ ᱚᱱᱟ ᱟᱹᱛᱩ ᱥᱩᱨ ᱥᱩᱯᱩᱨ ᱨᱮᱱ ᱦᱚᱲ ᱠᱚ ᱜᱟᱞᱚᱪ ᱠᱚ ᱫᱩᱲᱩᱵ ᱟᱠᱟᱱᱟ᱾ ᱪᱮᱫᱟᱜ ᱠᱚ ᱫᱩᱲᱩᱵ ᱟᱠᱟᱱᱟ, ᱚᱱᱟ ᱫᱚ ᱟᱠᱚᱣᱟᱜ ᱢᱚᱪᱟ ᱠᱷᱚᱱ ᱜᱮᱵᱚᱱ ᱟᱸᱡᱚᱢ ᱜᱚᱫ ᱞᱮᱜᱮ᱾ ᱯᱩᱨᱩᱞᱤᱭᱟᱹ ᱦᱩᱲᱟᱹ ᱠᱷᱚᱱ ᱥᱟᱹᱜᱩᱱ ᱠᱷᱚᱵᱚᱨᱤᱭᱟᱹ ᱞᱳᱠᱮᱱᱫᱨᱚ ᱥᱚᱨᱮᱱᱟᱜ ᱨᱤᱯᱳᱨᱴ᱾ আমরা এখানে পেয়েছি আর একজনকে, এখানে গ্রামেরই, তিলাবনী গ্রামেরই, নাম বিশ্বনাথ মাহাতো। আচ্ছা, মহাশয়, আপনাকে একটু জিজ্ঞেস করছি, এই যে দেখলাম আমরা তিলাবনী পাহাড়টা, এই পাহাড়টা, কিছুদিন আগে আমরা শুনেছিলাম এখান থেকে আপনারা একটা আন্দোলন শুরু করেছিলেন, সেটা কি বিষয়ে? আমরা বিশেষ সূত্রে জেনেছিলি যে পাহাড়টাকে কাটা হবে, তো যাতে পাহাড় না কাটতে পারে, তার জন্য আমরা গ্রামবাসীরা সেটার বিরুদ্ধে মানে চেষ্টা করছি যাতে না কাটতে পারে। আচ্ছা, মানে চেষ্টা করছেন যাতে না কাটতে পারে। আচ্ছা, এটার মানে কাটতে কারা চাইছিল? কাটতে চাইছে সরকার পক্ষ। সরকার পক্ষ কাটতে চাইছে। আচ্ছা, এটা একটু বলুন যে সরকার পক্ষ কাটতে চাইছে, সরকার তো আমাদেরই, তাহলে মানে কেন কাটতে চাইছে, এখানে কি হবে, এই বিষয়ে কিছু জানেন? কি হবে না হবে সে তো আমাদের দেখার নাই। আমাদের পাহাড়, এটা প্রকৃতির সম্পদ। আমাদের এখানে ঠাকুর আছে, গরাম ঠাকুর আছে। আমাদের পূর্বপুরুষ থেকে এখানে যুগ যুগ ধরে পূজা চলছে, এখনও আমাদের বছরে দুবার পূজা হয়। হ্যাঁ, আমরা এই ঠাকুরকে দেবতার মতো মনে করি, সেই জন্য আমরা মানে যাতে পাহাড়টা না কাটতে পারে, তার জন্যে আমরা প্রয়োজনে লড়াই করব। আচ্ছা, আচ্ছা, এই যে বললেন যে পাহাড়টা যাতে না কাটতে পারে, এটার জন্য প্রয়োজনে লড়াই করবেন। যদিও, কারণ সরকার তো যদি বলে যে আমরা এখানে করবই, তাহলে তো আপনাদের পদক্ষেপ কী হবে? আমাদের পদক্ষেপ, যতদিন আমরা বাঁচিয়া আছি, একদিন জীবন থাকতে আমরা এই পাহাড়কে কাটতে দিব না, এই হচ্ছে আমাদের শেষ কথা। আচ্ছা, মানে বেঁচে থাকতে এই পাহাড়টা কাটতে দিবেন না। হ্যাঁ। এটার জন্যে মানে কি করবেন? এটা সংগ্রাম করব, লড়াই করব। আচ্ছা, লড়াই করবেন। আচ্ছা, মানে লড়াই তো করবেন, লড়াইয়ের জন্য তো যদি ওনারা কিছু, আমাদের আইন কানুন তো আছে, যদি মানে আইন কানুনের পদ্ধতি থেকে কিছু লড়াই করছেন না শুধু এমনি? আইন ছাড়া তো কোনো কাজ হবে না। আমাদের এটার জন্য আমরা একটা গ্রাম সভা ইতিমধ্যে আমরা তৈরি করব এবং গ্রাম সভাকে নিয়ে আমরা মানে সিস্টেমেটিক লড়াইটা করব আর কি। আচ্ছা, গ্রাম সভা তৈরি করে একটা সিস্টেমেটিক লড়াইটা বলছেন করব। হ্যাঁ। আচ্ছা, এই যে গ্রাম সভাটা করবেন কিংবা সিস্টেমেটিক লড়াইটা বলছেন, আর কি এখানে আপনারা ওই কোনো এসডিও, বিডিও কিংবা কাউকে এই বিষয়ে জানিয়েছেন আগে? হ্যাঁ। এই বিষয়ে জানিয়েছেন? হ্যাঁ, ডিএমকে জানা হয়েছে, এসপিকে জানা হয়েছে, বিডিওকে জানা হয়েছে। ওনারা কি বলছেন? হয়েছে। আমাদের মাস পিটিশন দিয়েছি আমরা। আচ্ছা, মাস পিটিশন দিয়েছেন? হ্যাঁ। আচ্ছা, দেওয়ার পর মানে ওদের কাছ থেকে কোনো কিছু বক্তৃতা এসেছে? না, মানে সেখান থেকে কোনো আমরা উত্তর সেটার পাইনি। আচ্ছা, কোনো উত্তর পাননি। আচ্ছা, এইখানে যে বললেন, মানে এখানে আপনাদের জাহের থান আছে, গ্রাম আছে বললেন, তাহলে এইখানে কতগুলো প্রায় গ্রাম আছে এই আশেপাশে, এই পাহাড়ের আশেপাশে? আশেপাশে চার পাঁচটা গ্রাম আছে। আচ্ছা, চার পাঁচটা গ্রাম আছে। মানে এই গোটা পাহাড়টা ঘিরে না এই আপনাদের সামনে? এই পাহাড়টা ঘিরে। গোটা পাহাড়টা ঘিরে মানে চার পাঁচটা গ্রাম আছে। আচ্ছা, আচ্ছা, এই যে এখানে দেখলাম আর একটা কথা, যাতে যেটা বোঝা যাচ্ছে এখানে যে এই পাহাড়টা আছে, গোটা গ্রামটা আছে, তাহলে আপনারা কোনো একসঙ্গে বসছিলেন যে তাহলে এটা হচ্ছে কেন কিংবা এই বিষয়ে? হ্যাঁ, আমরা আগে এই চারটা গ্রামের লোক নিয়ে আমাদের এই বিষয়ে একটা আলোচনা হয়েছিল। আচ্ছা। হ্যাঁ, আমরা সেটাতে সিদ্ধান্ত নিয়েছি, আমরা কোনো রকমই পাহাড়টা কাটতে দিব না আর কি। আচ্ছা, আচ্ছা। আচ্ছা, এই যে বললেন কোনো রকম পাহাড় কাটতে দিবেন নাই, আমরা তো শুনেছি যেখানেই সংগ্রাম, মানে যেখানেই আন্দোলন হয়, তার জন্য কিছু লিডারশিপের কিংবা কোনো কিছু দরকার থাকে। তাহলে এখানে কি কোনো মানে সংগঠন থেকে কাজ করছেন না কেমন? না, আমরা নিজেরাই এটার গুরুত্বটা আমরা নিজেরাই দিচ্ছি আর কি। আচ্ছা, গুরুত্ব এটা আমাদের লোকেলের সম্পদ, আমরা লোকেলের লোকেই এটার প্রতিবাদ করছি আর কি। আচ্ছা, এটার জন্য যদি কোনো সংগঠন যুক্ত হতে চায় কিংবা কোনো কিছু যদি করে, তাহলে আপনারা কি বলবেন? কোনো সংগঠন আমাদেরকে যদি সমর্থন করে, সেটা আমরা মেনে নেব, কিন্তু আমরা তো ওই কোনো সংগঠনের পরামর্শে আমরা চলতে নারাজ, তাদের মানে কথা মতো আমরা চলবো না আর কি। আচ্ছা। আমাদের নীতি আদর্শে তারা যদি সমর্থন করে, সেটা আমরা মেনে নেব। ᱟᱪᱪᱷᱟ, ᱟᱪᱪᱷᱟ, ᱴᱷᱤᱠ ᱟᱪᱷᱮ, ᱱᱚᱢᱚᱥᱠᱟᱨ᱾ ᱛᱮᱦᱮᱧ ᱵᱚᱱ ᱦᱮᱡ ᱟᱠᱟᱱᱟ ᱛᱤᱞᱟᱵᱚᱱᱤ ᱟᱛᱳ ᱨᱮ᱾ ᱱᱚᱰᱮ ᱧᱮᱞ ᱠᱮᱫ ᱠᱚᱣᱟ ᱵᱚᱱ, ᱫᱩᱲᱩᱵ ᱟᱠᱟᱱᱟ ᱠᱚ᱾ ᱟᱪᱪᱷᱟ ᱜᱚᱢᱠᱮ, ᱱᱚᱰᱮᱱᱤᱡ ᱱᱩᱭ ᱢᱤᱫ ᱢᱟᱹᱡᱷᱤ ᱵᱚᱱ ᱧᱟᱢ ᱟᱠᱟᱫᱮᱭᱟ᱾ ᱱᱩᱭ ᱵᱚᱱ ᱠᱩᱞᱤᱭᱮᱭᱟ, ᱢᱚᱞᱤᱱᱫᱨᱚᱱᱟᱛᱷ ᱦᱟᱸᱥᱫᱟ ᱜᱚᱢᱠᱮ᱾ ᱟᱪᱪᱷᱟ ᱜᱚᱢᱠᱮ, ᱱᱚᱰᱮ ᱪᱮᱫ ᱠᱷᱟᱹᱛᱤᱨ ᱯᱮ ᱫᱩᱲᱩᱵ ᱞᱮᱱᱟ? ᱱᱚᱰᱮ ᱞᱮ ᱫᱩᱲᱩᱵ ᱞᱮᱱᱟ ᱱᱚᱣᱟ ᱵᱩᱨᱩ ᱨᱮᱱᱟᱝ ᱤᱭᱟᱹ ᱞᱟᱹᱜᱤᱫ ᱛᱮ, ᱚᱱᱟ ᱡᱟᱦᱟᱸ ᱠᱚ ᱢᱤᱫᱴᱟᱝ ᱤᱭᱟᱹ ᱠᱚ, ᱚᱱᱟ ᱠᱚ ᱵᱟᱝ ᱠᱚ ᱢᱮᱱᱫᱟ, ᱚᱱᱟ ᱵᱚᱱᱫᱚ ᱞᱟᱹᱜᱤᱫ ᱛᱮ᱾ ᱚᱱᱟ ᱞᱟᱹᱜᱤᱫ ᱛᱮ᱾ ᱨᱟᱹᱯᱩᱫ ᱞᱟᱹᱜᱤᱫ ᱛᱮᱠᱚ ᱦᱤᱡᱩᱜ ᱠᱟᱱ ᱛᱟᱵᱚᱱᱟ, ᱵᱚᱦᱩᱛ ᱵᱚᱦᱩᱛ ᱦᱚᱲ ᱚᱠᱟ ᱠᱷᱚᱱ ᱠᱳᱢᱯᱟᱱᱤ ᱠᱚ ᱪᱤᱞᱤ ᱠᱟᱱᱟ ᱠᱚ ᱵᱟᱵᱟ᱾ ᱦᱮᱸ, ᱚᱱᱟ ᱞᱟᱹᱭᱛᱮ ᱱᱚᱰᱮ ᱫᱩᱲᱩᱵ ᱫᱚᱦᱚ ᱞᱮᱱᱟ᱾ ᱟᱪᱪᱷᱟ, ᱚᱱᱟ ᱞᱟᱹᱭᱛᱮ ᱱᱚᱰᱮ ᱯᱮ ᱫᱩᱲᱩᱵ ᱟᱠᱟᱱᱟ᱾ ᱦᱮᱸ᱾ ᱟᱪᱪᱷᱟ ᱜᱚᱢᱠᱮ, ᱱᱚᱰᱮ ᱯᱮ ᱫᱩᱲᱩᱵ ᱟᱠᱟᱱᱟ, ᱱᱤᱭᱟᱹ ᱫᱩᱲᱩᱵ ᱠᱟᱛᱮ ᱪᱮᱫ ᱯᱮ ᱥᱤᱫᱽᱫᱷᱟᱱᱛᱚ ᱠᱮᱫᱟ? ᱥᱤᱫᱽᱫᱷᱟᱱᱛᱚ ᱦᱩᱭᱱᱟ ᱡᱮ ᱡᱟᱭᱵᱟᱠᱟᱞᱟ ᱟᱛᱳ ᱠᱚᱨᱮᱱ ᱢᱚᱫᱽᱫᱷᱮ ᱡᱟᱦᱟᱸ ᱛᱤᱱᱟᱹᱜ ᱢᱮᱱᱟᱜ ᱵᱚᱱᱟ, ᱩᱱᱠᱩ ᱫᱚ ᱢᱤᱫᱴᱟᱝ ᱡᱟᱦᱟᱸᱴᱟᱜ ᱠᱚ ᱢᱮᱛᱟᱜᱼᱟ ᱡᱮ ᱢᱤᱫᱴᱟᱝ ᱨᱟᱹᱭ ᱛᱮᱜᱮ ᱟᱵᱚ ᱫᱚ ᱛᱟᱲᱟᱢ ᱢᱟ, ᱟᱨ ᱱᱤᱭᱟᱹ ᱵᱩᱨᱩ ᱵᱟᱧᱪᱟᱣ ᱞᱟᱹᱜᱤᱫ ᱛᱮ ᱟᱵᱚ ᱢᱟᱱᱮ ᱞᱟᱹᱲᱦᱟᱹᱭ ᱥᱟᱯᱲᱟᱣ ᱠᱟᱛᱮ ᱮᱴᱟᱜ ᱦᱚᱲ ᱫᱚ ᱵᱟᱵᱚᱱ ᱨᱟᱹᱯᱩᱫ ᱦᱚᱪᱚ ᱠᱚᱣᱟ, ᱱᱚᱜᱼᱚ ᱱᱤᱭᱟᱹ ᱠᱟᱛᱷᱟ᱾ ᱟᱪᱪᱷᱟ, ᱟᱪᱪᱷᱟ, ᱟᱪᱪᱷᱟ᱾ ᱟᱪᱪᱷᱟ, ᱱᱤᱭᱟᱹ ᱵᱟᱠᱷᱨᱟ ᱛᱮ ᱚᱠᱚᱭ ᱠᱚ ᱜᱚᱲᱚ ᱟᱯᱮ ᱠᱟᱱᱟ? ᱱᱤᱭᱟᱹ ᱞᱮᱠᱟ ᱫᱚ ᱦᱟᱯᱳᱭ ᱜᱚᱲᱚ ᱞᱟᱹᱜᱤᱫ ᱛᱮᱫᱚ ᱛᱟᱭ ᱵᱟᱝ, ᱱᱤᱭᱟᱹ ᱰᱟᱱᱥᱟᱨ ᱵᱚᱦᱩ ᱜᱮ ᱢᱮᱱᱟᱜ ᱠᱚᱣᱟ, ᱫᱤᱠᱩ ᱯᱩᱥᱤ ᱡᱚᱛᱚ ᱠᱚᱜᱮ, ᱮᱴᱟᱜ ᱠᱚᱫᱚ ᱟᱫᱚ ᱵᱟᱞᱮ ᱵᱟᱲᱟᱭᱟ᱾ ᱟᱪᱪᱷᱟ, ᱟᱵᱚ ᱥᱟᱱᱛᱟᱲ ᱢᱚᱦᱚᱞ ᱢᱚᱫᱽᱫᱷᱮ ᱫᱚ ᱞᱚ ᱢᱚᱦᱚᱞ ᱫᱚ ᱚᱠᱚᱭ ᱜᱮ ᱵᱟᱞᱮ ᱧᱟᱢ ᱠᱟᱜ ᱠᱚᱣᱟ᱾ ᱟᱪᱪᱷᱟ, ᱟᱪᱪᱷᱟ᱾ ᱟᱫᱚ ᱱᱚᱜᱼᱚᱭ ᱡᱮ ᱱᱚᱰᱮ ᱛᱤᱱᱟᱹᱜ ᱜᱟᱱ ᱟᱥᱮ ᱯᱟᱥᱮ ᱟᱹᱛᱩ ᱢᱮᱱᱟᱜᱼᱟ? ᱱᱤᱭᱟᱹ ᱡᱩᱫᱤ ᱦᱩᱭᱩᱜᱼᱟ, ᱱᱚᱰᱮ ᱛᱤᱱᱟᱹᱜ ᱜᱟᱱ ᱟᱥᱮ ᱯᱟᱥᱮ ᱟᱹᱛᱩ ᱢᱮᱱᱟᱜᱼᱟ? ᱟᱥᱮ ᱯᱟᱥᱮ ᱯᱮ ᱯᱩᱱᱭᱟᱹ ᱟᱹᱛᱩ ᱢᱮᱱᱟᱜᱼᱟ᱾ ᱟᱪᱪᱷᱟ, ᱱᱚᱰᱮ ᱫᱚ ᱪᱮᱫ ᱦᱩᱭᱩᱜ ᱞᱟᱜᱟᱫ, ᱱᱚᱜᱼᱚᱭ ᱡᱮ ᱢᱟᱱᱮ ᱪᱮᱫ ᱞᱟᱹᱜᱤᱫ ᱯᱮ ᱟᱱᱫᱳᱞᱚᱱ ᱫᱟ? ᱪᱮᱫ ᱦᱩᱭᱩᱜᱼᱟ ᱱᱚᱰᱮ ᱡᱩᱫᱤ? ᱟᱱᱫᱳᱞᱚᱱ ᱫᱚᱠᱚ ᱢᱮᱱᱟ, ᱱᱚᱰᱮ ᱵᱚᱱ ᱜᱟᱰᱟᱭᱟ ᱟᱨ ᱵᱚᱱ ᱴᱷᱩᱠᱟᱹ ᱨᱟᱹᱯᱩᱫᱟ᱾ ᱪᱮᱫ, ᱚᱱᱟ ᱵᱩᱨᱩ? ᱵᱩᱨᱩ᱾ ᱟᱨ ᱪᱮᱫ ᱪᱚᱝ ᱢᱮᱱᱟᱜ, ᱪᱮᱫ ᱪᱚᱝ ᱵᱟᱝ, ᱪᱮᱫ ᱞᱮ ᱵᱟᱲᱟᱭᱟ ᱟᱞᱮ ᱫᱚ᱾ ᱟᱪᱪᱷᱟ, ᱚᱱᱟ ᱵᱩᱨᱩ ᱠᱚ ᱞᱟᱹᱭᱫᱟ ᱴᱷᱩᱠᱟᱹ ᱨᱟᱹᱯᱩᱫ ᱟᱵᱚᱱ᱾ ᱴᱷᱩᱠᱟᱹ ᱨᱟᱹᱯᱩᱫ᱾ ᱟᱪᱪᱷᱟ, ᱟᱫᱚ ᱚᱱᱟ ᱫᱚ ᱚᱠᱚᱭᱮ ᱞᱟᱹᱭᱫᱟ? ᱟᱫᱚ ᱩᱱᱠᱩ ᱡᱟᱦᱟᱸᱭ ᱠᱚ ᱦᱤᱡᱩᱜ ᱠᱟᱱᱟ᱾ ᱟᱪᱪᱷᱟ, ᱟᱪᱪᱷᱟ, ᱡᱟᱦᱟᱸᱭ ᱠᱚ ᱦᱤᱡᱩᱜ ᱠᱟᱱᱟ ᱢᱮᱱᱛᱮ ᱩᱱᱠᱩ ᱥᱚᱨᱠᱟᱨ ᱨᱮᱱ ᱦᱚᱲ ᱠᱚ? ᱥᱚᱨᱠᱟᱨ ᱨᱮᱱ ᱦᱚᱲ᱾ ᱚᱠᱚᱭ ᱠᱟᱱ ᱪᱚᱠᱚ᱾ ᱟᱪᱪᱷᱟ, ᱟᱪᱪᱷᱟ, ᱩᱱᱠᱩ ᱠᱚ ᱞᱟᱹᱭᱫᱟ ᱡᱮ ᱱᱤᱭᱟᱹ ᱵᱚᱱ ᱴᱷᱩᱠᱟᱹ ᱨᱟᱹᱯᱩᱫᱟ᱾ ᱴᱷᱩᱠᱟᱹ ᱨᱟᱹᱯᱩᱫᱟ᱾ ᱟᱪᱪᱷᱟ, ᱱᱚᱰᱮ ᱛᱤᱱᱟᱹᱜ ᱜᱟᱱ ᱟᱛᱳᱢ ᱞᱟᱹᱭ ᱠᱮᱫᱟ ᱥᱩᱨ ᱥᱩᱯᱩᱨ ᱢᱮᱱᱟᱜ ᱯᱮᱭᱟ? ᱱᱚᱜᱼᱚᱭ ᱱᱤᱭᱟᱹ ᱢᱟᱫᱷᱚᱵᱯᱩᱨ, ᱯᱟᱸᱪᱫᱟᱱᱤ, ᱯᱚᱞᱟᱥᱵᱚᱱᱟ, ᱞᱚᱫᱟᱵᱚᱱᱟ, ᱱᱚᱝᱠᱟ ᱱᱤᱝᱠᱟᱹ ᱡᱟᱦᱟᱸ ᱫᱚ ᱵᱩᱨᱩ ᱫᱷᱟᱨᱮ ᱫᱚ ᱵᱟᱛᱷᱟᱱᱰᱤ ᱱᱤᱝᱠᱟᱹ ᱥᱩᱨ ᱥᱩᱯᱩᱨ ᱦᱚᱲ ᱟᱞᱮ᱾ ᱢᱚᱴᱟᱢᱩᱴᱤ 10-12ᱴᱤ ᱟᱹᱛᱩ ᱢᱮᱱᱟᱜᱼᱟ? ᱦᱮᱸ, ᱢᱮᱱᱟᱜᱼᱟ᱾ ᱟᱪᱪᱷᱟ, ᱟᱪᱪᱷᱟ᱾ ᱟᱪᱪᱷᱟ, ᱱᱚᱜᱼᱚᱭ ᱡᱮ 10-12ᱴᱤ ᱟᱹᱛᱩ ᱢᱮᱱᱟᱜᱼᱟ, ᱟᱯᱮ ᱠᱤ ᱥᱚᱵ ᱟᱹᱛᱩ ᱨᱮᱱ ᱢᱟᱹᱡᱷᱤ ᱵᱟᱵᱟ ᱜᱮᱯᱮ ᱫᱩᱲᱩᱵ ᱜᱟᱞᱢᱟᱨᱟᱣ ᱠᱟᱫᱟ? ᱦᱮᱸ᱾ ᱜᱟᱞᱢᱟᱨᱟᱣ ᱠᱟᱫᱟ ᱯᱮ? ᱦᱮᱸ, ᱡᱚᱛᱚ ᱜᱮᱞᱮ ᱜᱟᱞᱢᱟᱨᱟᱣ᱾ ᱡᱚᱛᱚ ᱯᱮ ᱫᱩᱲᱩᱵ ᱜᱟᱞᱢᱟᱨᱟᱣ ᱠᱟᱫᱟ? ᱫᱩᱲᱩᱵ ᱠᱟᱱᱟ᱾ ᱟᱪᱪᱷᱟ, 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 ᱱᱚᱜᱼᱚᱭ ᱡᱮ ᱫᱩᱲᱩᱵ ᱜᱟᱞᱢᱟᱨᱟᱣ ᱠᱟᱛᱮ ᱪᱮᱫ ᱠᱚᱯᱮ ᱜᱟᱞᱢᱟᱨᱟᱣ ᱠᱮᱫ ᱛᱟᱵᱚᱱᱟ? ᱜᱟᱞᱢᱟᱨᱟᱣ ᱫᱚ ᱡᱟᱛᱮ ᱡᱮᱢᱚᱱ ᱵᱟᱝᱵᱚᱱ ᱤᱭᱟᱹ ᱦᱚᱪᱚ ᱟᱠᱚᱣᱟ, ᱚᱱᱟ ᱞᱟᱹᱜᱤᱫ ᱛᱮ ᱱᱚᱣᱟ ᱫᱚ ᱢᱤᱫᱴᱟᱝ ᱡᱩᱠᱛᱤ ᱥᱚᱞᱦᱟ ᱠᱮᱫᱟᱞᱮ ᱡᱚᱛᱚ ᱟᱹᱛᱩ ᱢᱤᱞᱮ ᱫᱩᱲᱩᱵ ᱠᱟᱛᱮ, ᱡᱮ ᱱᱚᱣᱟ ᱫᱚ ᱟᱫᱚ ᱵᱟᱝᱵᱚᱱ ᱨᱟᱹᱯᱩᱫ ᱦᱚᱪᱚ ᱠᱚᱣᱟ᱾ ᱱᱚᱣᱟ ᱢᱟ ᱟᱵᱚᱣᱟᱜ ᱥᱚᱢᱯᱚᱫ, ᱱᱚᱣᱟ ᱫᱚ ᱪᱟᱞᱟᱜ ᱠᱟᱱ ᱫᱚ, ᱱᱚᱣᱟ ᱫᱚ ᱟᱹᱰᱤ ᱥᱮᱫᱟᱭ ᱠᱷᱚᱱ ᱟᱵᱚᱣᱟᱜ ᱢᱤᱫᱴᱟᱝ ᱥᱚᱢᱯᱚᱫ ᱢᱮᱱᱟᱜ ᱛᱟᱵᱚᱱᱟ, ᱱᱚᱣᱟ ᱫᱚ ᱵᱟᱝᱵᱚᱱ ᱨᱟᱹᱯᱩᱫ ᱦᱚᱪᱚ ᱟᱠᱚᱣᱟ᱾ ᱟᱪᱪᱷᱟ, ᱱᱚᱜᱼᱚᱭ ᱡᱮ ᱞᱟᱹᱭᱮᱫ ᱛᱟᱵᱚᱱᱟᱢ ᱡᱮ ᱱᱚᱣᱟ ᱫᱚ ᱵᱟᱵᱚᱱ ᱨᱟᱹᱯᱩᱫ ᱦᱚᱪᱚ ᱟᱠᱚᱣᱟ, ᱟᱫᱚ ᱱᱤᱭᱟᱹ ᱵᱟᱠᱷᱨᱟ ᱛᱮᱛᱚ ᱟᱵᱚᱣᱟᱜ ᱛᱚ ᱟᱹᱰᱤ ᱢᱟᱨᱟᱝ ᱞᱟᱹᱲᱦᱟᱹᱭ ᱠᱟᱱᱟ, ᱠᱟᱹᱴᱤᱡ ᱢᱟᱨᱟᱝ ᱞᱟᱹᱲᱦᱟᱹᱭ ᱫᱚ ᱵᱟᱝ ᱠᱟᱱᱟ᱾ ᱟᱫᱚ ᱚᱱᱟ ᱞᱟᱹᱜᱤᱫ ᱟᱯᱮ ᱪᱮᱫ ᱯᱮ ᱜᱚᱴᱟᱣ ᱟᱠᱟᱫ ᱛᱟᱵᱚᱱᱟ? ᱟᱫᱚ ᱞᱮ ᱜᱚᱴᱟ ᱠᱟᱫᱟ ᱛᱩᱧ ᱥᱟᱲᱟ ᱜᱚᱴᱟ ᱛᱤᱱ ᱵᱟᱵᱟ᱾ ᱪᱮᱫ ᱞᱮᱠᱟ, ᱪᱮᱫ ᱞᱮᱠᱟ ᱞᱟᱹᱭ ᱛᱟᱵᱚᱱ ᱢᱮ? ᱮᱠᱟᱞᱛᱮ ᱩᱱᱠᱩ ᱫᱚ ᱜᱟᱞᱢᱟᱨᱟᱣ ᱨᱮᱱᱟᱜ ᱫᱚ ᱢᱟᱱᱮ ᱨᱟᱹᱯᱩᱫ ᱮᱦᱚᱵ ᱠᱟᱜ ᱥᱮ ᱢᱟ ᱛᱩᱧ ᱮᱢᱟ᱾ ᱟᱪᱪᱷᱟ, ᱨᱟᱹᱯᱩᱫ ᱟᱠᱟᱫ ᱥᱮ ᱛᱩᱧ ᱦᱩᱭᱩᱜᱼᱟ? ᱦᱮᱸ, ᱞᱟᱹᱲᱦᱟᱹᱭ ᱞᱟᱜᱟᱜᱼᱟ᱾ ᱢᱟᱱᱮ ᱛᱚ᱾ ᱵᱟᱢ ᱞᱟᱹᱲᱦᱟᱹᱭ ᱞᱮᱱᱠᱷᱟᱡ ᱫᱚ ᱟᱨ ᱩᱱᱤ ᱫᱚ ᱵᱟᱭ ᱵᱟᱛᱟᱣᱟ ᱥᱮ᱾ ᱞᱟᱹᱲᱦᱟᱹᱭ ᱫᱚ ᱦᱩᱭᱩᱜ ᱜᱮᱭᱟ᱾ ᱞᱟᱹᱲᱦᱟᱹᱭ ᱫᱚ ᱚᱱᱟ ᱢᱟᱹᱱ ᱞᱟᱹᱲᱦᱟᱹᱭ ᱫᱚ, ᱮᱴᱟᱜ ᱞᱟᱹᱲᱦᱟᱹᱭ ᱫᱚ ᱵᱟᱝ᱾ ᱟᱪᱪᱷᱟ, ᱢᱟᱱᱮ ᱦᱮᱡ ᱞᱮᱱᱠᱷᱟᱡ ᱵᱚᱱ ᱞᱟᱹᱲᱦᱟᱹᱭᱟ᱾ ᱞᱟᱹᱲᱦᱟᱹᱭᱟ᱾ ᱟᱪᱪᱷᱟ, ᱟᱨ ᱱᱚᱝᱠᱟ ᱟᱵᱚᱣᱟᱜ ᱛᱚ ᱟᱨᱚ ᱟᱭᱤᱱ ᱠᱟᱹᱱᱩᱱ ᱠᱚ ᱢᱮᱱᱟᱜ ᱜᱮᱭᱟ᱾ ᱦᱮᱸ᱾ ᱟᱪᱪᱷᱟ, ᱜᱨᱟᱢ ᱥᱚᱵᱷᱟ ᱠᱚ ᱠᱤ ᱟᱯᱮ ᱱᱚᱰᱮ ᱯᱮ ᱵᱮᱱᱟᱣ ᱟᱠᱟᱫ ᱛᱟᱵᱚᱱᱟ ᱥᱮ ᱵᱟᱝᱟ? ᱟᱹᱣᱨᱤ ᱦᱟᱯᱮ, ᱫᱮᱠᱷᱚ᱾ ᱵᱮᱱᱟᱣ ᱠᱟᱫᱟ, ᱵᱮᱱᱟᱣ ᱫᱚ ᱢᱟᱱᱮ ᱪᱮᱛᱟᱱ ᱪᱮᱛᱟᱱ᱾ ᱟᱪᱪᱷᱟ᱾ ᱟᱨ ᱢᱚᱫᱽᱫᱷᱮ ᱟᱨᱚ ᱦᱟᱹᱴᱤᱧ ᱢᱟᱹᱴᱤᱧ ᱢᱮᱱᱟᱜ ᱵᱚᱱᱟ, ᱚᱠᱚᱭ ᱫᱚᱠᱚ ᱦᱮᱸ ᱫᱟ, ᱚᱠᱚᱭ ᱫᱚ ᱵᱟᱝ, ᱱᱤᱝᱠᱟᱹ ᱛᱮ ᱜᱨᱟᱢ ᱥᱚᱵᱷᱟ ᱫᱚ ᱵᱟᱹᱲᱤᱡ ᱧᱚᱜ ᱜᱮᱛᱟ ᱵᱚᱱᱟ᱾ ᱟᱪᱪᱷᱟ, ᱟᱪᱪᱷᱟ, ᱟᱪᱪᱷᱟ᱾ ᱟᱫᱚ ᱟᱪᱪᱷᱟ, ᱱᱚᱰᱮ ᱜᱨᱟᱢ ᱥᱚᱵᱷᱟ ᱵᱮᱱᱟᱣ ᱞᱟᱹᱜᱤᱫ ᱛᱤᱱᱟᱹᱜ ᱜᱟᱱ ᱵᱚᱱ ᱨᱟᱹᱡᱤ ᱟᱠᱟᱱᱟ ᱱᱚᱝᱠᱟ ᱡᱩᱫᱤ? ᱨᱟᱹᱡᱤ ᱠᱟᱱᱟ ᱵᱚᱱ ᱚᱵᱚᱥᱥᱚ, ᱱᱚᱜᱼᱚ ᱱᱤᱭᱟᱹ ᱢᱮᱱᱟᱜ ᱠᱚ ᱛᱟᱵᱚᱱᱟ᱾ ᱚᱵᱚᱥᱥᱚ ᱵᱟᱫ 10ᱴᱤ ᱜᱟᱱ ᱜᱤᱫᱟᱹᱨ ᱫᱚ ᱢᱮᱱᱟᱜ ᱠᱚ ᱛᱟᱵᱚᱱᱟ ᱜᱮᱭᱟ, ᱱᱟᱯᱟᱭ ᱢᱟᱱᱮ ᱯᱟᱨᱥᱮᱱᱴᱮᱡᱽ ᱫᱚ ᱦᱩᱭᱩᱜ ᱠᱟᱱᱟ ᱵᱮᱥᱤ ᱧᱚᱜ ᱜᱮ᱾ 12 ᱟᱱᱟ ᱞᱮᱠᱟ᱾ ᱥᱤᱠᱤ ᱦᱚᱲ ᱠᱤᱪᱷᱩ ᱜᱤᱞᱟ, ᱠᱤᱪᱷᱩ ᱦᱟᱱᱛᱮ ᱱᱟᱛᱮ ᱯᱩᱪᱩᱡ ᱢᱮᱱᱟᱜ ᱠᱚᱣᱟ, ᱩᱱᱠᱩ ᱜᱚᱴᱟ ᱞᱟᱹᱜᱤᱫ ᱛᱮ ᱟᱞᱮ ᱫᱚ ᱟᱨᱚ ᱵᱷᱟᱹᱞᱤ ᱞᱮ ᱩᱫᱽᱡᱳᱜᱽ ᱠᱟᱫᱟ ᱡᱮ ᱩᱱᱠᱩ ᱦᱚᱸᱵᱚᱱ ᱜᱚᱴᱟ ᱠᱚᱣᱟ᱾ ᱜᱚᱴᱟ ᱠᱚᱣᱟ᱾ ᱟᱪᱪᱷᱟ, ᱟᱪᱪᱷᱟ᱾ ᱵᱟᱝᱠᱷᱟᱡ ᱩᱱᱠᱩ ᱵᱟᱝ ᱠᱚ ᱜᱚᱴᱟ ᱠᱷᱟᱡ ᱫᱚ ᱩᱱᱠᱩ ᱜᱮ ᱴᱷᱩᱠᱟᱹᱣ ᱞᱟᱦᱟ ᱦᱩᱭᱩᱜᱼᱟ᱾ ᱛᱚ ᱵᱟᱠᱷᱟᱡ ᱩᱱᱠᱩ ᱫᱚ ᱯᱩᱡᱟᱹ ᱠᱟᱱᱟ ᱠᱚ ᱞᱮᱠᱟ, ᱢᱚᱪᱟ ᱛᱮᱠᱚ ᱦᱮᱸ ᱫᱟ, ᱵᱷᱤᱛᱤᱨ ᱫᱚ ᱩᱱᱠᱩ ᱫᱚ ᱮᱴᱟᱜ ᱥᱮᱫ ᱛᱮᱠᱚ ᱠᱷᱟᱸᱡᱚ ᱫᱟᱲᱮᱭᱟᱜᱼᱟ᱾ ᱚᱱᱟ ᱞᱟᱹᱜᱤᱫ ᱛᱮ ᱢᱟᱱᱮ ᱱᱚᱣᱟ ᱫᱚ ᱤᱭᱟᱹ ᱦᱩᱭᱩᱜ ᱠᱟᱱᱟ᱾ ᱟᱪᱪᱷᱟ᱾ ᱢᱟᱡᱷᱮ ᱢᱚᱫᱽᱫᱷᱮ ᱱᱚᱝᱠᱟ ᱟᱞᱳᱪᱚᱱᱟ ᱦᱩᱭᱩᱜ ᱜᱮᱭᱟ, ᱢᱟᱱᱮ ᱫᱩᱯᱲᱩᱵ ᱜᱮᱭᱟᱞᱮ᱾ ᱢᱮᱱᱫᱟ ᱩᱱᱠᱩ ᱵᱟᱝ ᱠᱚ ᱦᱮᱡ ᱞᱮᱱᱠᱷᱟᱱ, ᱩᱱᱠᱩ ᱵᱟᱝ ᱞᱟᱦᱟᱛᱮ ᱴᱷᱩᱠᱟᱹᱣ ᱠᱟᱛᱮ ᱱᱩᱠᱩ ᱜᱮ ᱞᱟᱦᱟ ᱛᱮᱵᱚᱱ ᱴᱷᱩᱠᱟᱹᱣ ᱠᱚᱣᱟ᱾ ᱛᱟᱦᱚᱞᱮ ᱪᱮᱫᱟᱜ ᱵᱟᱝ ᱠᱚ ᱦᱤᱡᱩᱜᱼᱟ? ᱟᱪᱪᱷᱟ, ᱟᱪᱪᱷᱟ, ᱟᱪᱪᱷᱟ᱾ ᱢᱟᱱᱮ ᱟᱯᱮ ᱫᱚ ᱱᱤᱭᱟᱹ ᱵᱩᱨᱩ ᱫᱚ ᱵᱟᱯᱮ ᱟᱲᱟᱜᱟ? ᱵᱟᱝᱞᱮ ᱟᱲᱟᱜᱟ᱾ ᱟᱪᱪᱷᱟ, ᱟᱪᱪᱷᱟ᱾ ᱟᱞᱮ ᱪᱮᱫ ᱞᱮᱠᱟᱞᱮ ᱢᱮᱱᱫᱟ, ᱢᱚᱴᱟᱢᱩᱴᱤ ᱟᱞᱮ ᱡᱤᱣᱤ ᱛᱟᱦᱮᱱ ᱛᱮᱫᱚ ᱵᱟᱝᱞᱮ ᱟᱲᱟᱜ ᱜᱤᱰᱤ ᱜᱚᱫ ᱠᱟᱜᱼᱟ᱾ ᱧᱮᱞ ᱦᱚᱸᱛᱚ ᱞᱮ ᱧᱮᱞ ᱞᱮᱜᱟᱭ ᱢᱤᱫ ᱫᱷᱟᱣ᱾ ᱟᱪᱪᱷᱟ, ᱟᱪᱪᱷᱟ, ᱴᱷᱤᱠ ᱟᱪᱷᱮ ᱜᱚᱢᱠᱮ, ᱡᱚᱦᱟᱨ ᱜᱮ᱾ ᱦᱮᱸ, ᱡᱚᱦᱟᱨ ᱜᱮ᱾ আচ্ছা, এখানে পূজাটা হয় নাকি? আর কোন দিকে গুহাটা আছে? তোমার বলা তো ওই ভিতর দিয়ে ছিল। আচ্ছা, এই সাইডে ছিল নাকি? ᱟᱪᱪᱷᱟ᱾ এটা হচ্ছে গরম থান আমাদের। ওটা হচ্ছে বড় পাহাড়। এটা গ্রাম থান নাকি? ওইটা হচ্ছে বড় পাহাড় ঠাকুর, ওইখানে আছে। এটা? ওইটা? আছে না? ওটা, হ্যাঁ, আমাদের বড় পাহাড় ঠাকুর। বড় পাহাড় ঠাকুর নাকি? হ্যাঁ, এই পাহাড়টা। হ্যাঁ, হ্যাঁ, হ্যাঁ। এটা ওইখানে পূজা হয়। মানে এটা সব ওই মানে পাহাড়ের উপরেই পূজা করো নাকি? এটা হচ্ছে গ্রামের যে মানে গ্রাম থান। আচ্ছা, আচ্ছা, হ্যাঁ, হ্যাঁ। এটা হচ্ছে। ᱛᱤᱦᱤᱧᱟᱜ ᱠᱷᱚᱵᱚᱨ ᱠᱚᱫᱚ ᱱᱤᱱ ᱦᱟᱹᱵᱤᱡ ᱜᱮ᱾ ᱱᱤᱛ ᱦᱟᱹᱵᱤᱡ ᱛᱮ ᱥᱟᱨ ᱥᱟᱹᱜᱩᱱ ᱴᱤᱵᱷᱤ ᱪᱮᱱᱮᱞ ᱵᱟᱝ ᱵᱚᱱ ᱥᱟᱵᱥᱠᱨᱟᱭᱤᱵ ᱠᱟᱜ ᱠᱷᱟᱱ ᱥᱟᱵᱥᱠᱨᱟᱭᱤᱵ ᱛᱟᱵᱚᱱ ᱯᱮ, ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ ᱟᱨ ᱠᱚᱢᱮᱱᱴ ᱛᱟᱵᱚᱱ ᱯᱮ᱾ ᱢᱟ ᱮᱱᱠᱷᱟᱱ ᱟᱨ ᱢᱤᱫ ᱫᱷᱟᱣ ᱥᱟᱹᱜᱩᱱ ᱡᱚᱦᱟᱨ᱾